ᱵᱟᱹᱫᱽ ᱵᱟᱹᱭᱦᱟᱹᱲ ᱨᱮ ᱠᱟᱹᱢᱤ ᱠᱟᱹᱢᱤ ᱛᱮ ᱦᱚᱲ ᱠᱚᱢ ᱡᱷᱟᱞᱚ ᱪᱟᱵᱟᱜᱼᱟ, ᱵᱚᱦᱚᱜ ᱠᱚᱛᱟᱢ ᱰᱷᱟᱹᱲᱢᱤ ᱪᱟᱵᱟᱜᱼᱟ᱾ ᱦᱮᱸ ᱥᱮ? ᱫᱮᱞᱟ ᱵᱚ ᱛᱮᱦᱮᱧ ᱫᱚ ᱦᱟᱱᱟ ᱰᱮᱢ ᱥᱮᱫ ᱵᱚ ᱫᱟᱬᱟ ᱟᱹᱜᱩ ᱞᱮᱜᱮ᱾ ᱱᱚᱣᱟ ᱫᱚ ᱴᱟᱝᱜᱽᱨᱤᱭᱟᱯᱟᱲ ᱥᱴᱮᱥᱚᱱ ᱠᱟᱱᱟ᱾ ᱨᱚᱴᱮ ᱵᱟᱯᱞᱟ ᱨᱮᱯᱮ ᱦᱤᱡᱩᱜ ᱠᱷᱟᱱ ᱱᱚᱰᱮ ᱫᱚ ᱦᱤᱡᱩᱜ ᱯᱮᱜᱮ ᱵᱟᱲᱮ, ᱟᱹᱰᱤ ᱱᱟᱯᱟᱭ ᱡᱟᱭᱜᱟ ᱠᱟᱱᱟ᱾ ᱟᱨ ᱱᱚᱣᱟ ᱫᱚ ᱵᱟᱨᱤᱝᱜᱟ ᱪᱷᱚᱠᱚ ᱠᱟᱱᱟ᱾ ᱱᱚᱝᱠᱟ ᱛᱮᱦᱚᱸ ᱰᱮᱢ ᱥᱟᱭᱤᱰ ᱥᱮ ᱥᱮᱱ ᱜᱮᱭᱟ, ᱤᱠᱷᱟᱹᱱ ᱟᱵᱚ ᱫᱚ ᱢᱟᱲᱟᱝ ᱨᱮ ᱨᱟᱥᱛᱟ ᱢᱮᱱᱟᱜᱼᱟ, ᱚᱱᱟ ᱛᱮᱵᱚᱱ ᱥᱮᱱᱚᱜᱼᱟ᱾ ᱱᱚᱜᱼᱚᱭ ᱱᱚᱰᱮ ᱵᱚᱱ ᱟᱹᱪᱩᱨᱚᱜᱼᱟ᱾ ᱱᱚᱰᱮ ᱠᱷᱚᱱ 500 ᱢᱤᱴᱟᱨ ᱜᱮ ᱥᱟᱺᱜᱤᱧᱟ᱾ ᱨᱟᱥᱛᱟ ᱟᱛᱚᱢ ᱨᱮ ᱱᱚᱣᱟ ᱫᱚ ᱱᱮᱛᱟᱨ ᱜᱮ ᱵᱮᱱᱟᱣ ᱟᱠᱟᱱ ᱥᱤᱛᱚᱲ ᱵᱷᱚᱸᱰᱟᱨ ᱠᱟᱱᱟ ᱯᱚᱱᱤ ᱯᱚᱨᱤᱵᱟ ᱠᱚ ᱞᱟᱹᱜᱤᱫ᱾ ᱛᱚ ᱰᱮᱢ ᱫᱚ ᱱᱟᱦᱟᱜ ᱟᱹᱣᱨᱤ ᱛᱟᱵᱚᱱ ᱥᱮᱴᱮᱨᱚᱜᱼᱟ, ᱟᱨ ᱜᱮ ᱵᱟᱨ ᱯᱮ ᱞᱟᱯᱷᱟᱝ ᱜᱟᱱ ᱥᱟᱺᱜᱤᱧ ᱨᱮ ᱢᱮᱱᱟᱜᱼᱟ᱾ ᱛᱚ ᱥᱟᱱᱟᱢ ᱠᱚᱜᱮ ᱡᱚᱦᱟᱨ, ᱤᱧ ᱜᱮ ᱨᱚᱜᱷᱩᱱᱟᱛᱷ ᱥᱚᱨᱮᱱ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚᱧ ᱦᱮᱡ ᱟᱠᱟᱱᱟ ᱨᱮᱢᱟᱞ ᱰᱮᱢ, ᱱᱚᱣᱟ ᱫᱚ ᱠᱮᱣᱚᱱᱡᱷᱚᱨ ᱡᱤᱞᱟ ᱨᱮᱱᱟᱜ ᱦᱚᱨᱤᱪᱚᱱᱫᱚᱱᱯᱩᱨ ᱵᱞᱚᱠ ᱴᱟᱝᱜᱽᱨᱤᱭᱟᱯᱟᱲ ᱜᱨᱟᱢ ᱯᱚᱧᱪᱟᱭᱮᱛ ᱨᱮ ᱢᱮᱱᱟᱜ ᱟᱠᱟᱫᱼᱟ᱾ ᱱᱚᱣᱟ ᱰᱮᱢ ᱨᱮᱱᱟᱜ ᱫᱟᱜ ᱛᱮ ᱱᱚᱣᱟ ᱥᱩᱨ ᱥᱩᱯᱩᱨ ᱠᱚᱨᱮᱱ ᱦᱟᱡᱟᱨ ᱦᱟᱡᱟᱨ ᱦᱚᱲ ᱠᱚ ᱩᱯᱠᱟᱹᱨᱚᱜ ᱠᱟᱱᱟ᱾ ᱛᱚ ᱱᱚᱣᱟ ᱰᱮᱢ ᱫᱮᱞᱟ ᱵᱚ ᱧᱮᱞ ᱞᱮᱜᱮ᱾ ᱟᱥᱟ ᱤᱧ ᱵᱷᱤᱰᱤᱭᱳ ᱢᱩᱪᱟᱹᱫ ᱫᱷᱟᱹᱨᱤᱡ ᱵᱚ ᱧᱮᱞᱟ, ᱟᱨ ᱵᱷᱤᱰᱤᱭᱳ ᱧᱮᱞ ᱯᱩᱨᱟᱹᱣ ᱠᱟᱛᱮ ᱥᱟᱞᱟᱜ ᱛᱮ ᱞᱟᱭᱤᱠ ᱟᱵᱚ, ᱥᱮᱭᱟᱨ ᱟᱵᱚ ᱟᱨ ᱵᱚ ᱠᱚᱢᱮᱱᱴᱟ᱾ ᱫᱮᱞᱟ ᱵᱚ ᱛᱚᱵᱮ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱚᱱᱟ ᱯᱟᱥᱴᱟ ᱛᱮ ᱢᱤᱫᱴᱤᱡ ᱠᱮᱱᱟᱞ ᱥᱮᱱ ᱟᱠᱟᱱᱟ, ᱚᱱᱟ ᱠᱮᱱᱟᱞ ᱦᱚᱸ ᱚᱱᱠᱟ ᱛᱮᱜᱮ ᱪᱟᱞᱟᱣ ᱟᱠᱟᱱᱟ, ᱞᱮᱸᱜᱟ ᱯᱟᱥᱴᱟ ᱠᱮᱱᱟᱞ᱾ ᱱᱚᱣᱟ ᱯᱟᱥᱴᱟ ᱨᱮ ᱱᱚᱣᱟ ᱫᱚ ᱯᱤᱠᱱᱤᱠ ᱥᱯᱚᱴ ᱠᱚ ᱱᱚᱛᱮ ᱨᱮ ᱢᱮᱱᱟᱜᱼᱟ᱾ ᱛᱚ ᱱᱚᱣᱟ ᱯᱟᱥᱴᱟ ᱱᱚᱜᱼᱚᱭ, ᱱᱚᱣᱟ ᱫᱚ ᱞᱟᱛᱟᱨ ᱯᱟᱥᱴᱟ, ᱚᱠᱟ ᱯᱟᱥᱴᱟ ᱫᱟᱜ ᱮ ᱟᱲᱟᱜᱟ ᱚᱱᱟ ᱯᱟᱥᱴᱟ ᱠᱟᱱᱟ᱾ ᱟᱨ ᱱᱚᱣᱟ ᱫᱚ ᱱᱚᱝᱠᱟᱛᱮ ᱜᱟᱹᱰᱤ ᱠᱚ ᱦᱮᱡ ᱥᱮᱱᱚᱜ ᱠᱟᱱᱟ᱾ ᱱᱚᱣᱟ ᱯᱟᱥᱴᱟ ᱛᱟᱦᱮᱱᱟ ᱰᱮᱢ, ᱟᱨ ᱱᱚᱣᱟ ᱯᱟᱥᱴᱟ ᱛᱮ ᱚᱵᱷᱚᱨ ᱫᱟᱜ ᱮ ᱟᱲᱟᱜᱟ᱾ ᱱᱚᱣᱟ ᱰᱮᱢ ᱥᱩᱨ ᱨᱮ ᱢᱮᱱᱟᱜ ᱟᱹᱛᱩ ᱨᱤᱱ ᱦᱚᱲ ᱠᱚᱫᱚ ᱱᱚᱰᱮ ᱜᱮ ᱦᱟᱹᱠᱩ ᱜᱚᱡ ᱠᱟᱛᱮ ᱠᱚ ᱟᱹᱥᱩᱞᱚᱜ ᱠᱟᱱᱟ᱾ ᱯᱟᱹᱥᱤ ᱠᱚ ᱚᱰᱟᱣᱮᱫᱼᱟ, ᱡᱟᱞᱟᱢᱮᱫ ᱠᱚᱣᱟ ᱠᱚ, ᱟᱨᱦᱚᱸ ᱠᱚ ᱵᱟᱹᱬᱥᱤᱭᱮᱫ ᱠᱚᱣᱟ᱾ ᱛᱚ ᱱᱩᱠᱩ ᱫᱚ ᱦᱟᱹᱠᱩ ᱵᱟᱹᱬᱥᱤ ᱠᱚ ᱛᱤᱱᱟᱹᱜ ᱜᱟᱱ ᱪᱚ ᱱᱟᱦᱟᱜ ᱠᱚ ᱦᱮᱡ ᱟᱠᱟᱱᱟ᱾ ᱛᱚ ᱱᱮᱥ ᱫᱚ ᱱᱟᱦᱟᱜ ᱫᱟᱜ ᱫᱚ ᱵᱟᱭ ᱟᱲᱟᱜ ᱟᱠᱟᱜᱼᱟ᱾ ᱟᱨ ᱚᱱᱟᱛᱮ ᱱᱚᱜᱼᱚ ᱱᱚᱝᱠᱟ ᱨᱚᱦᱚᱲ ᱜᱮ ᱢᱮᱱᱟᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱚᱫᱷᱤᱠᱟ ᱫᱟᱜ ᱞᱮᱱᱠᱷᱟᱱ ᱱᱚᱣᱟ ᱜᱮᱴ ᱛᱮ ᱟᱲᱟᱜᱟᱭ ᱰᱮᱢ ᱟᱲᱮ ᱵᱚᱱᱫᱷᱚ᱾ ᱱᱚᱜᱼᱚᱭ᱾ ᱰᱮᱢ ᱨᱮᱱᱟᱜ ᱱᱚᱣᱟ ᱯᱟᱥᱴᱟ ᱨᱮᱫᱚ ᱴᱚᱞᱟ ᱠᱚ ᱢᱮᱱᱟᱜᱼᱟ᱾ ᱚᱱᱟ ᱴᱚᱞᱟ ᱠᱚᱫᱚ ᱦᱩᱭᱩᱜ ᱠᱟᱱᱟ ᱛᱩᱨᱥᱤ ᱜᱷᱩᱴᱩ, ᱥᱩᱣᱟᱹᱯᱩᱨ, ᱮᱢᱟᱱ ᱥᱟᱱᱛᱟᱲ ᱴᱚᱞᱟ ᱠᱚ ᱱᱚᱛᱮ ᱨᱮᱫᱚ ᱢᱮᱱᱟᱜᱼᱟ᱾ ᱛᱚ ᱱᱚᱣᱟ ᱯᱟᱥᱴᱟ ᱰᱩᱨᱤ ᱟᱨ ᱱᱚᱣᱟ ᱯᱟᱥᱴᱟ ᱦᱚᱸ ᱰᱩᱨᱤ᱾ ᱱᱚᱣᱟ ᱰᱩᱨᱤ ᱨᱮᱜᱮ ᱛᱮ ᱵᱚᱱᱫᱷᱚ ᱫᱚᱠᱚ ᱵᱮᱱᱟᱣ ᱟᱠᱟᱫᱼᱟ᱾ ᱱᱚᱣᱟ ᱛᱟᱞᱟᱨᱮ ᱱᱚᱣᱟ ᱰᱮᱢ ᱟᱲᱮ ᱫᱚ ᱢᱮᱱᱟᱜᱼᱟ᱾ ᱰᱮᱢ ᱨᱮᱱᱟᱜ ᱱᱚᱣᱟ ᱫᱚ ᱞᱟᱛᱟᱨ ᱯᱟᱥᱴᱟ ᱥᱮᱫ ᱛᱮ ᱡᱟᱦᱟᱸ ᱜᱟᱰᱟ ᱞᱮᱠᱟ ᱥᱮᱱ ᱟᱠᱟᱱᱟ, ᱚᱱᱟ ᱟᱛᱚᱢ ᱨᱮᱫᱚ ᱢᱮᱱᱟᱜᱼᱟ ᱥᱟᱱᱛᱟᱲ ᱟᱹᱛᱩ ᱠᱚ, ᱵᱟᱨᱤᱝᱜᱟ, ᱴᱤᱠᱚᱨᱥᱟᱭᱤ, ᱜᱷᱚᱲᱟᱜᱟᱹᱲᱤᱭᱟᱹ, ᱠᱩᱞᱦᱟᱹᱵᱮᱲᱟ ᱮᱢᱟᱱ ᱠᱚ ᱢᱮᱱᱟᱜᱼᱟ᱾ ᱞᱮᱸᱜᱟᱛᱤ ᱯᱟᱥᱴᱟ ᱠᱚᱬ ᱠᱷᱚᱱ ᱱᱚᱣᱟ ᱠᱮᱱᱟᱞ ᱫᱚ ᱚᱰᱚᱠ ᱟᱠᱟᱱᱟ᱾ ᱦᱟᱱᱮ ᱩᱱᱟᱹᱜ ᱧᱟᱞᱟᱜ ᱜᱮ ᱧᱮᱞᱚᱜ ᱠᱟᱱᱟ ᱟᱨ ᱩᱱᱟᱹᱜ ᱵᱚᱛᱚᱨᱟᱱ ᱜᱮ ᱧᱮᱞᱚᱜ ᱠᱟᱱᱟ᱾ ᱱᱚᱣᱟ ᱠᱮᱱᱟᱞ ᱫᱚ ᱥᱮᱱ ᱟᱠᱟᱱᱟ ᱫᱷᱚᱵᱟᱰᱤ, ᱫᱩᱞᱠᱤ, ᱫᱷᱚᱲᱟᱵᱩᱱᱤ, ᱨᱚᱜᱷᱩᱱᱟᱛᱷᱯᱩᱨ, ᱥᱩᱣᱟᱹᱯᱩᱨ ᱥᱮᱫ ᱛᱮ ᱥᱟᱢᱠᱟ ᱰᱮᱢ ᱵᱷᱤᱲᱟᱹᱣ ᱫᱷᱟᱹᱨᱤᱡ ᱥᱮᱱ ᱟᱠᱟᱱᱟ᱾ ᱛᱚ ᱱᱚᱣᱟ ᱫᱚ ᱞᱮᱸᱜᱟᱛᱤ ᱯᱟᱥᱴᱟ ᱠᱮᱱᱟᱞ ᱠᱟᱱᱟ᱾ ᱛᱚ ᱰᱮᱢ ᱨᱮᱱᱟᱜ ᱱᱚᱣᱟ ᱫᱚ ᱞᱮᱸᱜᱟᱛᱤ ᱯᱟᱥᱴᱟ ᱥᱮᱫ ᱛᱮ ᱱᱚᱣᱟ ᱠᱮᱱᱟᱞ ᱫᱚ ᱦᱮᱡ ᱟᱠᱟᱱᱟ᱾ ᱱᱚᱜᱼᱚᱭ ᱱᱚᱛᱮ ᱠᱷᱚᱱ ᱦᱮᱡ ᱟᱠᱟᱱᱟ᱾ ᱛᱚ ᱱᱤᱛᱚᱝ ᱫᱚ ᱞᱟᱛᱟᱨ ᱯᱟᱥᱴᱟ ᱵᱚᱱ ᱧᱮᱞ ᱞᱮᱜᱮ, ᱚᱠᱟ ᱯᱟᱥᱴᱟ ᱫᱟᱜ ᱮ ᱟᱲᱟᱜᱟ ᱚᱱᱟ ᱯᱟᱥᱴᱟ᱾ ᱛᱚ ᱦᱟᱱᱮ ᱵᱚᱱ ᱧᱮᱞ ᱫᱟᱲᱮᱭᱟᱜ ᱠᱟᱱ ᱜᱮᱭᱟ ᱱᱚᱰᱮ ᱛᱤᱱᱟᱹᱜ ᱴᱤ ᱥᱤᱞᱯᱤᱧ ᱞᱟᱜᱟᱣ ᱟᱠᱟᱱᱟ ᱢᱮᱱᱛᱮ, ᱚᱱᱟ ᱥᱤᱞᱯᱤᱧ ᱵᱷᱤᱲᱟᱹᱣ ᱫᱷᱟᱹᱨᱤᱡ ᱱᱟᱦᱟᱜ ᱵᱚ ᱥᱮᱱᱚᱜᱼᱟ᱾ ᱛᱚ ᱫᱮᱞᱟ ᱵᱚ ᱵᱟᱹᱭ ᱵᱟᱹᱭ ᱛᱮᱜᱮ ᱚᱱᱛᱮ ᱵᱚ ᱥᱮᱱ ᱞᱮᱱ ᱜᱮ᱾ ᱛᱚ ᱩᱱᱟᱹᱜ ᱥᱮᱨᱢᱟ ᱨᱮᱱᱟᱜ ᱰᱮᱢ ᱠᱟᱱᱟ ᱟᱨ ᱫᱷᱤᱨᱤ ᱛᱮᱠᱚ ᱡᱩᱲᱟᱹᱭ ᱟᱠᱟᱫᱼᱟ, ᱚᱱᱟᱛᱮ ᱵᱟᱹᱭ ᱵᱟᱹᱭ ᱛᱮ ᱚᱱᱮ ᱚᱱᱠᱟ ᱫᱟᱜ ᱠᱚ ᱞᱤᱠᱮᱡᱚᱜ ᱠᱟᱱᱟ ᱱᱟᱦᱟᱜ᱾ ᱱᱚᱰᱮ ᱠᱷᱚᱱᱮᱢ ᱧᱩᱨ ᱟᱠᱟᱱ ᱠᱷᱟᱱ ᱪᱮᱫ ᱯᱟᱴ ᱯᱚᱛᱨᱚ ᱦᱚᱸ ᱛᱟᱢ ᱵᱟᱭ ᱛᱟᱦᱮᱱᱟ᱾ ᱛᱚ ᱱᱚᱰᱮ ᱫᱚ ᱫᱟᱜ ᱡᱷᱤᱡ ᱟᱠᱚ᱾ ᱥᱤᱞᱯᱤᱧ ᱵᱷᱤᱲᱟᱹᱣ ᱛᱮ ᱡᱟᱦᱟᱸ ᱦᱚᱨ ᱢᱮᱱᱟᱜᱼᱟ, ᱚᱱᱟ ᱛᱮᱵᱚ ᱪᱟᱞᱟᱜᱼᱟ ᱱᱤᱛᱚᱝ ᱫᱚ᱾ ᱛᱚ ᱱᱚᱰᱮ ᱠᱷᱚᱱ ᱦᱟᱸᱜ ᱜᱮᱴ ᱫᱚ ᱮᱦᱚᱵ ᱟᱠᱟᱱᱟ᱾ ᱫᱟᱜ ᱡᱷᱤᱡ ᱵᱟᱠᱷᱨᱟ᱾ ᱱᱚᱣᱟ ᱫᱚ 1 ᱱᱚᱢᱵᱚᱨ ᱜᱮᱴ ᱠᱟᱱᱟ᱾ ᱛᱤᱱᱟᱹᱜ ᱥᱮᱬᱟ ᱥᱮᱬᱟ ᱱᱚᱴ ᱠᱚ ᱞᱟᱜᱟᱣ ᱟᱠᱟᱜᱼᱟ᱾ ᱱᱚᱣᱟ ᱫᱚ 2 ᱱᱚᱢᱵᱚᱨ ᱜᱮᱴ᱾ ᱦᱟᱱᱛᱮ ᱨᱮ ᱟᱨ ᱵᱟᱨᱭᱟ ᱢᱮᱱᱟᱜᱼᱟ᱾ ᱱᱚᱣᱟ ᱫᱚ 3 ᱱᱚᱢᱵᱚᱨ ᱜᱮᱴ᱾ ᱟᱹᱰᱤ ᱧᱟᱞᱟᱜ ᱜᱮ ᱟᱨ ᱟᱹᱰᱤ ᱵᱚᱛᱚᱨ ᱜᱮ ᱵᱩᱡᱷᱟᱹᱜᱼᱟ ᱱᱚᱜᱼᱚ ᱱᱚᱣᱟ ᱪᱮᱛᱟᱱ ᱛᱮ ᱦᱤᱡᱩᱜ ᱥᱮᱱᱚᱜ᱾ ᱛᱚ ᱱᱚᱣᱟ ᱫᱚ 4 ᱱᱚᱢᱵᱚᱨ ᱥᱤᱞᱯᱤᱧ ᱠᱟᱱᱟ ᱰᱮᱢ ᱨᱮᱱᱟᱜ ᱟᱨ ᱢᱩᱪᱟᱹᱫ ᱥᱤᱞᱯᱤᱧ ᱠᱟᱱᱟ᱾ ᱛᱚ ᱥᱟᱺᱜᱤᱧ ᱠᱷᱚᱱ ᱫᱚ ᱱᱚᱜᱼᱚ ᱱᱚᱝᱠᱟ ᱧᱮᱞᱚᱜᱼᱟ ᱨᱮᱢᱟᱞ ᱰᱮᱢ᱾ ᱟᱵᱚ ᱥᱟᱱᱛᱟᱲ ᱛᱮᱫᱚ ᱨᱮᱢᱟᱞ ᱰᱮᱢ ᱱᱚᱣᱟ ᱥᱩᱨ ᱥᱩᱯᱩᱨ ᱠᱚᱨᱮᱱ ᱫᱚᱠᱚ ᱢᱮᱛᱟᱜᱼᱟ᱾ ᱱᱚᱣᱟ ᱫᱚ ᱨᱮᱢᱟᱞ ᱰᱮᱢ ᱨᱮᱱᱟᱜ ᱥᱯᱤᱞᱣᱮ ᱠᱟᱱᱟ᱾ ᱱᱚᱣᱟ ᱯᱟᱥᱴᱟ ᱛᱮᱜᱮ ᱚᱫᱷᱤᱠᱟ ᱫᱟᱜ ᱫᱚᱠᱚ ᱟᱲᱟᱜᱟ᱾ ᱱᱚᱣᱟ ᱰᱮᱢ ᱨᱮᱱᱟᱜ ᱠᱮᱯᱟᱥᱤᱴᱤ ᱛᱤᱱᱟᱹᱜ ᱢᱮᱱᱟᱜᱼᱟ, ᱚᱱᱟ ᱠᱚ ᱟᱨ ᱛᱤᱱᱟᱹᱜ ᱡᱚᱞᱚᱥᱮᱪᱚᱱ ᱦᱩᱭᱩᱜ ᱠᱟᱱᱟ, ᱚᱱᱟ ᱠᱚ ᱱᱚᱰᱮ ᱫᱚ ᱚᱞ ᱟᱠᱟᱱᱟ᱾ ᱛᱚ ᱱᱤᱛᱚᱝ ᱫᱚ ᱞᱮᱸᱜᱟ ᱯᱟᱥᱴᱟ ᱥᱤᱞᱯᱤᱧ ᱚᱠᱟᱨᱮ ᱢᱮᱱᱟᱜᱼᱟ, ᱚᱸᱰᱮ ᱵᱚ ᱧᱮᱞᱟ᱾ ᱦᱟᱱᱮ ᱩᱱᱟᱹᱜ ᱧᱟᱞᱟᱜ ᱨᱮ ᱫᱟᱜ ᱥᱮᱱᱚᱜ ᱠᱟᱱᱟ, ᱩᱱᱟᱹᱜ ᱧᱟᱞᱟᱜ ᱛᱮ᱾ ᱛᱚ ᱫᱟᱜ ᱫᱚ ᱱᱮᱥ ᱫᱚ ᱵᱟᱭ ᱫᱟᱜ ᱵᱟᱲᱟ ᱟᱠᱟᱫᱼᱟ, ᱚᱱᱟ ᱛᱮᱜᱮ ᱩᱱᱟᱹᱜ ᱠᱚᱢ ᱫᱟᱜ ᱫᱚ ᱢᱮᱱᱟᱜᱼᱟ᱾ 617 ᱢᱤᱴᱟᱨ ᱦᱚᱸ ᱟᱹᱣᱨᱤ ᱥᱮᱴᱮᱨᱟᱭ ᱫᱟᱜ᱾ 624 ᱫᱷᱟᱹᱨᱤᱡ ᱢᱮᱱᱟᱜᱼᱟ᱾ ᱟᱨ ᱰᱮᱢ ᱨᱮᱱᱟᱜ ᱯᱩᱨᱟᱹ ᱵᱷᱤᱭᱩ ᱛᱟᱞᱟ ᱠᱚᱨᱮ ᱠᱷᱚᱱ, ᱱᱚᱜᱼᱚ ᱱᱚᱣᱟ ᱛᱟᱞᱟ ᱠᱷᱚᱱ ᱱᱚᱣᱟ ᱫᱚ ᱰᱮᱢ ᱨᱮᱱᱟᱜ ᱵᱷᱤᱭᱩ᱾ ᱛᱚ ᱱᱤᱛᱚᱝ ᱫᱚ ᱡᱚᱡᱚᱢ ᱯᱟᱥᱴᱟ ᱠᱮᱱᱟᱞ ᱯᱟᱥᱴᱟ ᱵᱚ ᱥᱮᱱᱚᱜᱼᱟ, ᱡᱚᱡᱚᱢ ᱯᱟᱥᱴᱟ ᱠᱮᱱᱟᱞ᱾ ᱛᱚ ᱱᱚᱣᱟ ᱫᱚ ᱞᱟᱛᱟᱨ ᱯᱟᱥᱴᱟ ᱠᱟᱱᱟ᱾ ᱛᱚ ᱱᱚᱣᱟ ᱫᱚ ᱥᱯᱤᱞᱣᱮ ᱠᱷᱚᱱ ᱞᱮᱸᱜᱟᱛᱤ ᱯᱟᱥᱴᱟ ᱦᱚᱨ ᱥᱮᱱ ᱟᱠᱟᱱᱟ᱾ ᱱᱚᱣᱟ ᱫᱚ ᱡᱚᱡᱚᱢ ᱯᱟᱥᱴᱟ ᱜᱮᱴ ᱥᱮᱫ ᱛᱮ, ᱚᱱᱛᱮ ᱜᱮᱥᱴ ᱦᱟᱣᱩᱥ ᱠᱚ ᱢᱮᱱᱟᱜᱼᱟ, ᱚᱱᱟ ᱯᱟᱥᱴᱟ ᱱᱟᱦᱟᱜ ᱱᱤᱛᱚᱝ ᱫᱚᱵᱚ ᱥᱮᱱᱚᱜ ᱠᱟᱱᱟ᱾ ᱰᱮᱢ ᱨᱮᱱᱟᱜ ᱱᱚᱣᱟ ᱯᱟᱥᱴᱟ ᱨᱮᱜᱮ ᱱᱟᱯᱟᱭ ᱱᱟᱯᱟᱭ ᱡᱟᱭᱜᱟ ᱠᱚᱫᱚ ᱢᱮᱱᱟᱜᱼᱟ, ᱚᱱᱟᱛᱮ ᱯᱤᱠᱱᱤᱠ ᱠᱚᱫᱚ ᱱᱟᱣᱟ ᱥᱮᱨᱢᱟ ᱠᱚᱨᱮ ᱱᱚᱰᱮ ᱜᱮ ᱵᱤᱥᱛᱤ ᱫᱚ ᱜᱚᱦᱚᱲᱤᱜᱼᱟ᱾ ᱛᱚ ᱱᱚᱰᱮ ᱠᱷᱚᱱ ᱦᱟᱱᱟ ᱵᱷᱤᱛᱨᱤ ᱵᱚᱞᱚᱱ ᱫᱚ ᱢᱟᱱᱟ ᱜᱮᱭᱟ᱾ ᱚᱱᱟ ᱠᱷᱟᱹᱛᱤᱨ ᱛᱟᱨᱚ ᱛᱮᱠᱚ ᱮᱥᱮᱫ ᱟᱠᱟᱜᱼᱟ᱾ ᱱᱚᱰᱮ ᱠᱷᱚᱱ ᱢᱤᱫᱴᱤᱡ ᱦᱚᱲᱮ ᱧᱩᱨ ᱮᱱᱟ, ᱚᱱᱟ ᱠᱷᱚᱱ ᱜᱮ ᱟᱨ ᱦᱟᱱᱟ ᱵᱷᱤᱛᱨᱤ ᱥᱮᱫ ᱫᱚ ᱵᱟᱠᱚ ᱵᱚᱞᱚ ᱦᱚᱪᱚ ᱟᱠᱚ ᱠᱟᱱᱟ᱾ ᱛᱚ ᱱᱚᱰᱮ ᱠᱷᱚᱱ ᱜᱮ ᱡᱚᱡᱚᱢ ᱯᱟᱥᱴᱟ ᱠᱮᱱᱟᱞ ᱫᱚ ᱥᱮᱱ ᱟᱠᱟᱱᱟ᱾ ᱟᱨ ᱟᱞᱵᱚᱢ ᱠᱚ, ᱯᱷᱤᱞᱢ ᱥᱮᱨᱮᱧ ᱠᱚ ᱱᱚᱰᱮ ᱜᱮᱠᱚ ᱥᱩᱴᱤᱝᱟ᱾ ᱟᱨ ᱵᱟᱨᱭᱟ ᱱᱚᱰᱮ ᱜᱮ ᱩᱲᱤᱭᱟ ᱯᱷᱤᱞᱢ ᱨᱮᱱᱟᱜ ᱥᱮᱨᱮᱧ ᱥᱩᱴᱤᱝ ᱟᱠᱟᱱᱟ᱾ ᱚᱱᱟ ᱯᱷᱤᱞᱢ ᱠᱤᱱ ᱫᱚ ᱦᱩᱭᱩᱜ ᱠᱟᱱᱟ ᱦᱤᱨᱳ ᱟᱨ ᱫᱷᱤᱨᱮ ᱫᱷᱤᱨᱮ ᱯᱨᱮᱢᱚ ᱦᱮᱞᱟ᱾ ᱚᱱᱮ ᱚᱱᱟ ᱯᱷᱤᱞᱢ ᱠᱤᱱᱟᱜ ᱥᱮᱨᱮᱧ ᱱᱚᱰᱮ ᱜᱮ ᱥᱩᱴᱤᱝ ᱟᱠᱟᱱᱟ᱾ ᱱᱚᱜᱼᱚᱭ ᱱᱚᱝᱠᱟ ᱜᱮ ᱫᱤᱱ ᱦᱤᱞᱳᱜ ᱱᱚᱰᱮ ᱫᱚ ᱦᱚᱲ ᱧᱮᱧᱮᱞ ᱞᱟᱹᱜᱤᱫ ᱠᱚ ᱦᱤᱡᱩᱜᱼᱟ᱾ ᱟᱨ ᱱᱚᱣᱟ ᱥᱩᱨ ᱥᱩᱯᱩᱨ ᱠᱚᱨᱮᱱ ᱫᱚ ᱫᱟᱬᱟ ᱵᱟᱲᱟ ᱦᱚᱸ ᱱᱚᱰᱮ ᱠᱚ ᱦᱤᱡᱩᱜᱼᱟ᱾ ᱯᱷᱳᱴᱳ ᱠᱚ, ᱥᱮᱞᱯᱷᱤ ᱠᱚ ᱱᱚᱰᱮ ᱜᱮᱠᱚ ᱥᱮᱞᱯᱷᱤ ᱵᱟᱲᱟᱜᱼᱟ᱾ ᱛᱚ ᱱᱚᱣᱟ ᱫᱚ ᱰᱮᱢ ᱪᱮᱛᱟᱱ ᱨᱮᱱᱟᱜ ᱨᱟᱥᱛᱟ᱾ ᱱᱚᱣᱟ ᱨᱟᱥᱛᱟ ᱫᱚ ᱰᱟᱭᱨᱮᱠᱴ ᱪᱟᱞᱟᱣ ᱠᱟᱱᱟ ᱜᱚᱫᱣᱟ ᱩᱛᱟᱹᱨ᱾ ᱱᱚᱣᱟ ᱫᱚ ᱱᱟᱦᱟᱜ ᱰᱮᱢ ᱟᱲᱮ ᱠᱟᱱᱟ᱾ ᱟᱨ ᱱᱚᱣᱟ ᱯᱟᱥᱴᱟ ᱨᱮ, ᱟᱨ ᱱᱚᱣᱟ ᱫᱚ ᱡᱚᱡᱚᱢ ᱯᱟᱥᱴᱟ ᱠᱮᱱᱟᱞ ᱠᱟᱱᱟ᱾ ᱟᱨ ᱱᱚᱣᱟ ᱫᱚ ᱥᱟᱺᱜᱤᱧ ᱨᱮ ᱢᱮᱱᱟᱜ ᱨᱮᱞᱣᱮ ᱵᱨᱤᱡᱽ ᱴᱟᱝᱜᱽᱨᱤᱭᱟᱯᱟᱲ ᱥᱩᱨ ᱨᱮᱱᱟᱜ᱾ ᱟᱨ ᱱᱚᱣᱟ ᱫᱚ ᱴᱟᱝᱜᱽᱨᱤᱭᱟᱯᱟᱲ ᱥᱴᱮᱥᱚᱱ ᱠᱟᱱᱟ, ᱮᱱᱟᱝ ᱵᱚᱱ ᱧᱮᱞ ᱞᱮᱫ ᱚᱱᱟ᱾ ᱟᱨ ᱱᱩᱠᱤᱱ ᱫᱚ ᱤᱧ ᱥᱟᱞᱟᱜ ᱛᱮᱠᱤᱱ ᱦᱮᱡ ᱟᱠᱟᱱᱟ᱾ ᱱᱩᱠᱩ ᱫᱚ ᱠᱚᱞᱮᱡᱽ ᱯᱤᱞᱟ ᱠᱚᱠᱚ ᱦᱮᱡ ᱟᱠᱟᱱᱟ ᱱᱚᱰᱮ ᱫᱟᱬᱟᱱ᱾ ᱫᱤᱱ ᱦᱤᱞᱳᱜ ᱱᱚᱝᱠᱟ ᱜᱮᱠᱚ ᱦᱤᱡᱩᱜ ᱠᱟᱱᱟ᱾ ᱛᱚ ᱦᱟᱹᱠᱩ ᱥᱟᱵ ᱠᱚ ᱱᱩᱠᱩ ᱫᱚ᱾ ᱛᱚ ᱱᱚᱜᱼᱚᱭ ᱱᱚᱝᱠᱟ ᱵᱚᱱ ᱧᱮᱞ ᱵᱟᱲᱟ ᱠᱮᱜᱼᱟ, ᱱᱚᱣᱟ ᱫᱚ ᱨᱮᱢᱟᱞ ᱰᱮᱢ ᱠᱟᱱᱟ, ᱨᱮᱢᱟᱞ ᱰᱮᱢ᱾ ᱵᱷᱤᱰᱤᱭᱳ ᱪᱮᱫ ᱞᱮᱠᱟ ᱵᱚᱱ ᱵᱩᱡᱷᱟᱹᱣ ᱠᱮᱜᱼᱟ, ᱠᱚᱢᱮᱱᱴ ᱠᱟᱛᱮ ᱵᱚᱱ ᱞᱟᱹᱭᱟ, ᱟᱨ ᱵᱷᱤᱰᱤᱭᱳ ᱵᱚᱱ ᱞᱟᱭᱤᱠᱟ, ᱥᱮᱭᱟᱨᱟ᱾ ᱱᱚᱝᱠᱟ ᱜᱮ ᱟᱨᱦᱚᱸ ᱱᱟᱣᱟ ᱱᱟᱣᱟ ᱵᱷᱤᱰᱤᱭᱳ ᱧᱮᱞ ᱠᱷᱟᱹᱛᱤᱨ ᱛᱮ ᱡᱟᱦᱟᱸᱭ ᱠᱚ ᱛᱟᱵᱚᱱ ᱤᱧᱟᱹᱜ ᱪᱮᱱᱮᱞ ᱵᱟᱵᱚ ᱥᱟᱵᱥᱠᱨᱟᱭᱤᱵ ᱟᱠᱟᱫ, ᱩᱱᱠᱩ ᱫᱚ ᱪᱮᱱᱮᱞ ᱵᱚ ᱥᱟᱵᱥᱠᱨᱟᱭᱤᱵᱟ ᱟᱨ ᱥᱩᱨ ᱨᱮ ᱢᱮᱱᱟᱜ ᱵᱮᱞ ᱟᱭᱠᱚᱱ ᱦᱚᱸᱵᱚ ᱚᱛᱟᱭᱟ᱾ ᱤᱱᱟᱹ ᱫᱚ ᱤᱧ ᱡᱟᱦᱟᱸ ᱛᱤᱱ ᱨᱮ ᱱᱟᱣᱟ ᱵᱷᱤᱰᱤᱭᱳᱧ ᱟᱯᱞᱳᱰᱟ, ᱚᱱᱟ ᱨᱮᱱᱟᱜ ᱱᱳᱴᱤᱯᱷᱤᱠᱮᱥᱚᱱ ᱡᱚᱛᱚ ᱠᱷᱚᱱ ᱢᱟᱲᱟᱝ ᱨᱮ ᱟᱯᱮ ᱴᱷᱮᱱ ᱛᱟᱵᱚ ᱥᱮᱴᱮᱨᱚᱜᱼᱟ᱾ ᱟᱨ ᱤᱧᱟᱹᱜ ᱵᱷᱤᱰᱤᱭᱳ ᱡᱚᱛᱚ ᱠᱷᱚᱱ ᱢᱟᱲᱟᱝ ᱨᱮ ᱧᱮᱞ ᱞᱟᱹᱜᱤᱫ ᱛᱟᱠ ᱵᱚ ᱧᱟᱢᱟ᱾ ᱟᱨ ᱵᱷᱤᱰᱤᱭᱳ ᱵᱚ ᱧᱮᱞ ᱯᱩᱨᱟᱹᱣ ᱟᱠᱟᱫ ᱠᱷᱟᱹᱛᱤᱨ ᱟᱹᱰᱤ ᱟᱹᱰᱤ ᱥᱟᱨᱦᱟᱣ᱾ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮᱫᱚ ᱥᱟᱱᱟᱢ ᱠᱚᱜᱮ ᱡᱚᱦᱟᱨ᱾